ᱵᱟᱭ ᱨᱚᱲ ᱛᱟᱞᱮᱭᱟ ᱱᱩᱭ ᱫᱚ᱾ ᱩᱱᱟᱹᱜ ᱰᱷᱮᱨ ᱩᱞ, ᱩᱱᱟᱹᱜ ᱰᱷᱮᱨ ᱩᱞ ᱦᱚᱭᱚ ᱦᱩᱭᱱᱟ᱾ ᱟᱨᱦᱚᱸ ᱢᱮᱱᱟᱜ ᱜᱮᱭᱟ ᱛᱟᱞᱮ ᱢᱤᱫ ᱵᱮᱜᱽ᱾ ᱱᱚᱣᱟ ᱵᱮᱜᱽ ᱨᱮ ᱢᱤᱫ ᱵᱮᱜᱽ ᱛᱟᱦᱮᱸ ᱠᱟᱱ ᱛᱟᱦᱮᱸᱫ᱾ ᱱᱚᱣᱟ ᱵᱟᱹᱞᱴᱤᱱ ᱫᱟᱜ ᱨᱤᱧ ᱟᱹᱨᱩᱵᱮᱫ ᱛᱟᱦᱮᱸᱫ ᱟᱨᱤᱧ ᱦᱚᱭᱚᱭᱮᱫᱼᱟ᱾ ᱟᱨ ᱢᱟᱹᱞᱤᱠ ᱢᱟ ᱱᱚᱛᱮ ᱨᱮ ᱛᱟᱞᱮ ᱡᱟᱹᱯᱤᱫ ᱟᱠᱟᱫᱼᱟᱭ, ᱵᱟᱭ ᱵᱮᱨᱮᱫ ᱠᱟᱱᱟ᱾ ᱫᱷᱟᱯ ᱫᱷᱩᱯ ᱠᱤᱱ ᱠᱚᱭᱚᱜ ᱵᱟᱲᱟᱭᱮᱫᱼᱟ᱾ ᱤᱧ ᱦᱤᱡᱩᱜ ᱥᱚᱢᱚᱭ ᱦᱩᱰᱤᱧ ᱦᱩᱰᱤᱧ ᱠᱚ ᱛᱟᱦᱮᱸ ᱠᱟᱱ ᱛᱟᱦᱮᱸᱫ᱾ ᱜᱚᱴᱮ ᱢᱟᱥ ᱛᱮᱜᱮ ᱛᱤᱱᱟᱹᱜ ᱠᱚ ᱢᱟᱨᱟᱝ ᱮᱱᱟ᱾ ᱱᱤᱛᱚᱜ ᱫᱚ ᱦᱚᱭᱚ ᱠᱚ ᱪᱷᱩᱴᱟᱹᱣ ᱦᱩᱭ ᱟᱠᱟᱱᱟ᱾ ᱪᱷᱩᱴᱟᱹᱣ ᱦᱩᱭ ᱫᱚ ᱵᱟᱝ, ᱤᱧ ᱮᱠᱞᱟ ᱛᱮᱜᱮᱧ ᱦᱚᱭᱚ ᱟᱠᱟᱫ ᱮᱱᱟᱝ ᱠᱷᱚᱱ᱾ ᱟᱹᱵᱤᱱ ᱠᱨᱮᱰᱤᱴ ᱟᱞᱚᱵᱤᱱ ᱦᱟᱛᱟᱣᱟ᱾ ᱦᱚᱭᱚ ᱪᱷᱩᱴᱟᱹᱣ ᱟᱠᱟᱱ ᱛᱟᱞᱮᱭᱟ᱾ ᱱᱤᱱᱟᱹᱜ ᱦᱚᱭᱚ ᱟᱠᱟᱫ, ᱱᱤᱱᱟᱹᱜ ᱜᱮ ᱮᱱᱟᱝ ᱥᱮᱛᱟᱜ ᱠᱷᱚᱱ᱾ ᱦᱚᱸ, ᱮᱱᱟᱝ ᱥᱮᱛᱟᱜ ᱠᱷᱚᱱ ᱫᱚ ᱵᱟᱝᱟ᱾ ᱟᱫᱚ? ᱞᱮᱴ ᱨᱮᱜᱮᱧ ᱮᱦᱚᱵ ᱟᱠᱟᱫ ᱮᱦᱚᱵ ᱫᱚ᱾ 1.5 ᱜᱷᱚᱱᱴᱟ ᱜᱟᱱ ᱛᱮ ᱱᱤᱱᱟᱹᱜ ᱤᱧ ᱦᱚᱭᱚ ᱟᱠᱟᱫᱼᱟ᱾ ᱟᱨᱦᱚᱸ ᱢᱮᱱᱟᱜ ᱜᱮᱭᱟ᱾ ᱵᱟᱭ ᱵᱷᱚᱜ ᱠᱟᱱᱟ ᱡᱟᱶᱟᱭ ᱫᱚ, ᱜᱟᱹᱲᱭᱟᱹ ᱜᱮ ᱡᱟᱶᱟᱭ᱾ ᱠᱤᱱ ᱟᱹᱨᱩᱵ ᱯᱟᱨᱪᱟᱭᱮᱫᱼᱟ, ᱠᱤᱱ ᱦᱚᱭᱚᱭᱮᱫᱼᱟ᱾ ᱚᱡᱽᱨᱟᱜ ᱜᱮᱭᱟ ᱱᱚᱣᱟ ᱫᱟᱜ᱾ ᱱᱚᱣᱟ ᱫᱚ ᱟᱨ ᱵᱟᱹᱠᱤ ᱢᱮᱱᱟᱜ ᱜᱮᱭᱟ᱾ ᱟᱨ ᱦᱟᱱᱟ ᱫᱷᱟᱨᱮ, ᱦᱟᱱᱟ ᱫᱷᱟᱨᱮ ᱨᱮ ᱵᱟᱹᱠᱤ ᱢᱮᱱᱟᱜ ᱜᱮᱭᱟ᱾ ᱜᱟᱯᱟ ᱦᱟᱹᱨᱤᱡ ᱦᱚᱭᱚ ᱦᱩᱭᱩᱜᱼᱟ᱾ ᱛᱮᱦᱮᱧ ᱨᱮᱜᱮ ᱪᱟᱵᱟ ᱦᱩᱭᱩᱜᱼᱟ, ᱜᱟᱯᱟ ᱫᱚ ᱜᱮᱫ ᱠᱟᱛᱮ ᱟᱨᱚ ᱛᱟᱥᱮ ᱦᱩᱭᱩᱜᱼᱟ᱾ ᱛᱚ ᱫᱟᱠᱟ ᱡᱚᱢ ᱦᱚᱸ ᱵᱟᱝ ᱦᱩᱭ ᱟᱠᱟᱱᱟ, ᱛᱚ ᱫᱟᱠᱟ ᱠᱚ ᱡᱚᱢ ᱵᱟᱲᱟ ᱦᱩᱭ ᱠᱟᱛᱮ ᱟᱨᱚ ᱦᱚᱭᱚ ᱦᱩᱭᱩᱜᱼᱟ᱾ ᱵᱟᱨᱭᱟ ᱥᱤᱢ ᱠᱚ ᱟᱛᱟᱣ ᱟᱠᱟᱫ ᱠᱤᱱᱟ ᱵᱟᱹᱦᱩ ᱛᱟᱹᱠᱤᱱ᱾ ᱵᱟᱝ ᱠᱟᱱᱟ ᱠᱤᱱ, ᱟᱵᱚ ᱫᱮᱥᱤ ᱜᱮ᱾ ᱢᱤᱫ ᱨᱟᱦᱟ ᱜᱮ ᱥᱟᱶ ᱛᱮᱜᱮ ᱠᱤᱱ ᱫᱟᱬᱟᱱᱟ᱾ ᱟᱨ ᱱᱚᱰᱮ ᱫᱚᱯᱮ ᱧᱮᱞ ᱫᱟᱲᱮᱭᱟᱠᱤᱱ ᱠᱟᱱ ᱜᱮᱭᱟ ᱡᱟᱶᱟᱭ ᱛᱟᱹᱠᱤᱱ᱾ ᱫᱟᱠᱟ ᱞᱤᱧ ᱮᱢᱟᱫ ᱠᱤᱱᱟ ᱟᱨ ᱯᱩᱨᱟᱹ ᱞᱤᱧ ᱪᱷᱩᱰᱟᱹᱣ ᱦᱚᱪᱚ ᱟᱠᱟᱫ ᱠᱤᱱᱟ᱾ ᱮᱱᱟᱝ ᱫᱚ ᱟᱹᱞᱤᱧ ᱞᱤᱧ ᱪᱷᱩᱴᱟᱹᱣ ᱞᱮᱱ ᱛᱟᱦᱮᱸᱫ, ᱱᱤᱛᱚᱜ ᱫᱚ ᱟᱹᱠᱤᱱ ᱯᱟᱹᱨᱤ᱾ ᱱᱚᱣᱟ ᱢᱚᱬᱮ ᱜᱚᱴᱟᱝ ᱜᱟᱱ ᱜᱮ ᱱᱤᱛᱚᱜ ᱦᱟᱹᱵᱤᱡ ᱛᱮᱠᱤᱱ᱾ ᱦᱮᱸ, ᱢᱚᱬᱮ ᱜᱚᱴᱟᱝ, ᱢᱤᱫ ᱵᱟᱹᱞᱴᱤᱱ ᱪᱟᱵᱟ ᱠᱮᱫᱟ᱾ ᱵᱟᱝ, ᱠᱷᱟᱹᱞᱤ ᱜᱮ ᱢᱤᱫ ᱵᱟᱹᱞᱴᱤᱱ᱾ ᱱᱩᱠᱩ ᱢᱟᱠᱚ ᱪᱟᱯᱮ ᱟᱠᱟᱱᱟ᱾ ᱪᱮᱫ ᱞᱮᱠᱟ ᱠᱷᱟᱹᱞᱤ ᱜᱮ᱾ ᱱᱩᱜᱼᱩ ᱱᱩᱭ ᱠᱩᱲᱤ ᱥᱚᱠᱛᱚᱭ ᱮᱲᱮᱧ ᱠᱟᱱᱟ᱾ ᱩᱞᱮ ᱠᱮᱪᱟᱜᱮᱜᱼᱟ ᱟᱨ ᱢᱮᱱᱮᱫ ᱦᱚᱯᱚᱱ ᱟᱭᱳ ᱵᱟᱭ ᱦᱤᱡᱩᱜ ᱠᱟᱱᱟ, ᱵᱟᱭ ᱵᱷᱤᱰᱤᱭᱳ ᱵᱟᱲᱟ ᱟᱠᱟᱫᱤᱧᱟ᱾ ᱟᱫᱚ ᱦᱚᱦᱚ ᱟᱹᱜᱩ ᱠᱤᱫᱤᱧᱟ ᱮᱲᱮ ᱮᱲᱮ ᱛᱮ᱾ ᱧᱮᱞᱮ ᱯᱮ, ᱟᱨ ᱱᱚᱜᱼᱚᱭ ᱛᱤᱱᱟᱹᱜ ᱰᱷᱮᱨ ᱩᱞ ᱛᱟᱠᱚ᱾ ᱚᱱᱟᱛᱮ ᱵᱟᱠᱚ ᱪᱟᱞᱟᱜ ᱠᱟᱱᱟ ᱛᱮᱦᱮᱧ ᱫᱚ ᱤᱧ ᱥᱮᱫ, ᱦᱮᱸᱪᱮ? ᱪᱟᱞᱟᱣ ᱠᱟᱛᱮ ᱧᱮᱞ ᱦᱮᱸ᱾ ᱟᱨᱦᱚᱸ ᱟᱹᱣᱨᱤ ᱯᱮ ᱦᱚᱭᱚ ᱦᱩᱭ ᱜᱮᱭᱟ? ᱚᱠᱟ ᱠᱚᱨᱮ ᱵᱚ ᱛᱟᱥᱮᱭᱟ ᱩᱱ ᱰᱷᱮᱨ ᱩᱞ ᱫᱚ? ᱨᱟᱪᱟ ᱠᱚᱨᱮ, ᱥᱚᱲᱚᱠ ᱠᱚᱨᱮ᱾ ᱟᱭᱳ᱾ ᱟᱨ ᱩᱱᱤ ᱫᱚ ᱡᱟᱹᱯᱤᱫ ᱠᱮᱜᱼᱟᱭ ᱛᱟᱞᱮ ᱵᱤᱴᱤ᱾ ᱩᱱᱤ ᱫᱚ ᱦᱤᱨᱳᱭᱤᱱ ᱠᱟᱱ ᱫᱚᱞᱮ᱾ ᱵᱮᱞᱟ ᱠᱟᱠᱟ ᱥᱮ ᱯᱷᱳᱱ ᱟᱭ ᱥᱮ, ᱯᱷᱳᱱᱮ ᱚᱱᱞᱟᱭᱤᱱ ᱟᱭᱟᱭ᱾ ᱟᱨ ᱱᱚᱣᱟ ᱯᱷᱳᱱ ᱫᱚ ᱱᱟᱜ ᱵᱟᱹᱜᱤ ᱚᱴᱚᱭᱟᱹᱧ᱾ ᱟᱭᱳ, ᱤᱧᱤᱧ ᱢᱮᱱᱮᱜᱼᱟ, ᱡᱩᱛᱨᱟᱹᱣ ᱛᱤᱧ ᱱᱚᱣᱟ ᱜᱤᱧ ᱥᱟᱵᱟ, ᱱᱟᱣᱟᱱᱟᱜ ᱵᱟᱹᱧ ᱦᱟᱛᱟᱣᱟ, ᱯᱩᱭᱥᱟᱹᱧ ᱵᱟᱧᱪᱟᱣᱟ᱾ ᱟᱪᱪᱷᱟ ᱵᱟᱹᱦᱩ, ᱵᱟᱹᱞᱤᱧ ᱞᱟᱹᱭᱮᱫ ᱛᱟᱦᱮᱱ ᱢᱤᱫ ᱫᱤᱱ? ᱟᱨ ᱵᱤᱴᱤ ᱛᱟᱞᱮ ᱩᱭᱦᱟᱹᱨᱮᱜᱼᱟ, ᱦᱚᱯᱚᱱ ᱟᱭᱳ ᱵᱟᱹᱜᱤᱭᱟᱹᱧᱟ ᱱᱚᱣᱟ ᱯᱷᱳᱱ᱾ ᱤᱧ ᱢᱮᱱᱮᱫ ᱟᱨᱦᱚᱸ ᱠᱷᱩᱵ ᱵᱚᱨᱥᱚᱧ ᱥᱟᱵᱟ, ᱱᱚᱣᱟ ᱴᱟᱨᱜᱮᱴ ᱨᱮ ᱢᱤᱱᱟᱹᱧᱟ᱾ ᱟᱨ ᱢᱟᱹᱭ ᱜᱤᱫᱽᱨᱟᱹ ᱛᱟᱞᱮ ᱥᱚᱯᱱᱚᱭ ᱧᱮᱞᱮᱜᱼᱟ᱾ ᱟᱪᱪᱷᱟ᱾ ᱟᱢ ᱢᱮᱴᱨᱤᱠ ᱠᱚ ᱯᱟᱥ ᱠᱟᱛᱮ ᱠᱚᱞᱮᱡᱽ ᱞᱮᱢ, ᱤᱧ ᱦᱚᱸ ᱠᱚᱞᱮᱡᱽ ᱯᱚᱨᱮᱧ ᱥᱟᱵ ᱟᱠᱟᱫᱼᱟ, ᱟᱢ ᱦᱚᱸ ᱠᱚᱞᱮᱡᱽ ᱯᱚᱨᱮ᱾ ᱪᱮᱫᱟᱜ ᱱᱤᱛᱚᱜ ᱠᱷᱚᱱ ᱫᱚ ᱯᱷᱳᱱ ᱫᱚᱯᱮ ᱥᱟᱵᱟ? ᱥᱮᱛᱟᱜ ᱟᱹᱭᱩᱵ ᱫᱚ ᱥᱟᱵᱮ᱾ ᱥᱟᱵ ᱢᱮ, ᱚᱠᱟᱢ ᱥᱟᱵᱮᱫ ᱚᱱᱟ ᱜᱮ ᱥᱟᱵ ᱢᱮ᱾ ᱚᱠᱟ ᱥᱟᱵᱮᱜᱼᱟ? ᱵᱟᱹᱦᱩ ᱟᱡ ᱥᱟᱵᱮᱜᱼᱟ, ᱟᱢ ᱮᱢ ᱥᱟᱵᱮᱫ ᱛᱟᱢᱟ᱾ ᱦᱳᱭ, ᱛᱚᱵᱮ ᱚᱱᱟ ᱵᱟᱹᱦᱩᱣᱟᱜ ᱜᱮ ᱥᱟᱵ ᱛᱟᱢ᱾ ᱵᱟᱝ, ᱫᱤᱱ ᱦᱤᱞᱳᱜ ᱜᱮ ᱥᱟᱵᱮᱫ ᱛᱟᱢᱟ᱾ ᱦᱳᱭ, ᱤᱧᱟᱹᱜ ᱦᱚᱸᱛᱚᱢ ᱥᱟᱵᱮᱫ ᱜᱮᱭᱟ, ᱛᱤᱱᱟᱹᱜ ᱮᱢ ᱥᱟᱵᱟ? ᱟᱨ ᱱᱚᱰᱮ ᱦᱟᱣ ᱦᱚᱞᱟ ᱠᱚ ᱧᱩᱨ ᱟᱠᱟᱱᱟ ᱦᱚᱭ ᱫᱟᱜ ᱛᱮ, ᱪᱮᱫ ᱞᱮᱠᱟ ᱠᱚ ᱨᱟᱠᱟᱵ ᱠᱟᱱᱟ᱾ ᱟᱨ ᱦᱚᱞᱟ ᱵᱟᱠᱚ ᱜᱮᱜᱮᱨ ᱠᱟᱱ ᱛᱟᱦᱮᱱᱟ᱾ ᱛᱮᱦᱮᱧ ᱫᱚ ᱥᱮᱛᱟᱜ ᱫᱚ ᱟᱹᱰᱤ ᱡᱳᱨ ᱠᱚ ᱜᱮᱜᱮᱨ ᱠᱟᱱ ᱛᱟᱦᱮᱱ, ᱩᱞ ᱵᱩᱴᱟᱹ ᱨᱮ ᱛᱟᱦᱮᱸ ᱵᱟᱢ ᱛᱟᱦᱮᱸ ᱫᱟᱲᱮᱭᱟᱜᱼᱟ᱾ ᱟᱹᱰᱤ ᱡᱳᱨ ᱛᱟᱞᱮ ᱮᱲᱮᱭᱟ ᱱᱩᱜ ᱱᱩᱭ ᱫᱚ, ᱦᱩᱰᱤᱧ ᱦᱩᱰᱤᱧ ᱵᱤᱴᱤ ᱛᱟᱞᱮ᱾ ᱚᱠᱟᱨᱮ? ᱦᱚᱸ, ᱛᱟᱦᱮᱱᱚᱜ ᱚᱫᱟ ᱨᱚᱦᱚᱲᱚᱜᱼᱟ ᱱᱟᱦᱟᱜ᱾ ᱤᱧ ᱦᱚᱧ ᱜᱚᱲᱚ ᱟᱵᱤᱱᱟ᱾ ᱟᱨ ᱚᱲᱟᱜ ᱨᱮᱱᱟᱜ ᱠᱟᱹᱢᱤ ᱫᱚ ᱱᱤᱛᱚᱜ ᱪᱚᱸᱫᱟ ᱵᱟᱲᱟ, ᱡᱚᱜ ᱵᱟᱲᱟ᱾ ᱡᱚᱜ ᱫᱚ ᱵᱟᱝ ᱟᱞᱚ ᱦᱩᱭᱩᱜᱼᱟ᱾ ᱫᱤᱱ ᱜᱮ ᱚᱱᱠᱟ ᱜᱮᱠᱤᱱ ᱢᱮᱱᱟ, "ᱟᱞᱚᱢ ᱡᱚᱜᱟ, ᱟᱞᱚᱢ ᱡᱚᱜᱟ᱾" ᱚᱲᱟᱜ ᱨᱮᱫᱚ ᱠᱟᱹᱡ ᱡᱚᱜ ᱵᱟᱲᱟ ᱦᱚᱸ ᱫᱚᱨᱠᱟᱨ ᱥᱮ ᱵᱟᱝ? ᱫᱟᱜ ᱦᱤᱡᱩᱜᱼᱟ᱾ ᱵᱟᱭ ᱦᱤᱡᱩᱜᱼᱟ, ᱛᱮᱦᱮᱧ ᱫᱚ ᱯᱩᱨᱟᱹ ᱥᱟᱯᱷᱟ ᱜᱮ ᱵᱩᱡᱷᱟᱹᱜ ᱠᱟᱱᱟ᱾ ᱦᱚᱭ ᱫᱟᱜ ᱞᱮᱠᱟ ᱵᱩᱡᱷᱟᱹᱜ ᱠᱟᱱ ᱛᱟᱢᱟ ᱥᱮ? ᱠᱟᱹᱢᱤ ᱵᱟᱹᱞᱤᱧ ᱜᱚᱲᱚ ᱟᱹᱠᱤᱱ ᱠᱟᱱ ᱫᱚ, ᱨᱟᱹᱜᱤ ᱪᱟᱵᱟᱭᱮᱱᱟ ᱠᱤᱱ, ᱜᱚᱲᱚ ᱜᱚᱫ ᱟᱹᱠᱤᱱ ᱞᱮᱠᱤᱱ᱾ ᱱᱚᱜᱼᱚᱭ ᱱᱤᱛᱚᱜ ᱫᱚ ᱱᱚᱰᱮ ᱩᱞ ᱞᱮ ᱛᱟᱥᱮᱭᱟ, ᱟᱹᱨᱩᱵ ᱵᱟᱲᱟ ᱥᱟᱯᱷᱟ ᱠᱟᱛᱮ᱾ ᱩᱱᱟᱹᱜ ᱰᱷᱮᱨ ᱧᱮᱞᱚᱜ ᱠᱟᱱᱟ, ᱞᱮᱠᱤᱱ ᱠᱟᱹᱡ ᱫᱷᱟᱨᱟ ᱱᱟᱦᱟᱜ ᱨᱚᱦᱚᱲ ᱧᱟᱢᱚᱜᱼᱟ᱾ ᱨᱚᱦᱚᱲ ᱠᱟᱛᱮ ᱞᱤᱧ ᱤᱫᱤ ᱛᱟᱨᱟᱭᱟ ᱱᱚᱣᱟ ᱩᱞ ᱫᱚ᱾ ᱚᱠᱚᱭ ᱦᱚᱨᱦᱚ ᱟᱠᱟᱫ ᱢᱮᱭᱟ? ᱱᱩᱭ ᱚᱠᱚᱭ ᱠᱟᱱᱟᱭ? ᱚᱠᱚᱭ ᱠᱟᱱᱟᱭ? ᱚᱠᱚᱭ ᱦᱚᱨᱚᱜ ᱟᱠᱟᱫ ᱢᱮᱭᱟ? ᱜᱟᱞᱟᱝ᱾ ᱱᱟᱹᱠᱤᱡᱚᱜ ᱠᱟᱱᱟᱞᱮ᱾ ᱞᱩᱥᱠᱤ ᱱᱟᱹᱠᱤᱡ ᱦᱩᱭᱮᱱ ᱜᱮ᱾ ᱱᱤᱛᱚᱜ ᱠᱚ ᱥᱚᱡᱚᱜ ᱠᱟᱱ ᱛᱟᱞᱮᱭᱟ, ᱵᱟᱠᱚ ᱦᱚᱨᱚᱵᱚᱨᱚᱜ ᱠᱟᱱᱟ᱾ ᱱᱟᱹᱠᱤᱡ ᱮᱢ᱾ ᱵᱟᱹᱦᱩᱭ ᱩᱧ ᱦᱩᱧ ᱠᱮᱫ ᱜᱮᱭᱟ ᱵᱟ ᱵᱟᱹᱦᱩ᱾ ᱮᱱᱟᱝ ᱠᱷᱚᱱ ᱠᱤᱱ ᱪᱷᱩᱴᱟᱹᱣ ᱠᱟᱱᱟ᱾ ᱱᱩᱭ ᱛᱟᱞᱮ, ᱱᱩᱭ ᱫᱚ ᱮᱠᱞᱟ ᱜᱮ᱾ ᱪᱮᱫ ᱪᱚ ᱠᱚ ᱟᱹᱲᱤᱥ ᱦᱚᱪᱚ ᱟᱠᱟᱫᱮᱭᱟ ᱱᱩᱭ ᱫᱚ, ᱦᱮᱸ ᱪᱮ? ᱚᱱᱟᱛᱮ ᱱᱩᱭ ᱫᱚ ᱮᱴᱟᱜ ᱥᱮᱫ ᱨᱮ ᱩᱧᱮᱜᱼᱟ᱾ ᱵᱟᱭ ᱨᱚᱲ ᱛᱟᱞᱮᱭᱟ ᱱᱩᱭ ᱫᱚ᱾ ᱵᱟᱹ, ᱟᱹᱵᱤᱱ ᱢᱟ ᱯᱤᱸᱰᱟᱹ ᱵᱤᱱ ᱟᱹᱜᱩ ᱠᱮᱫ ᱫᱚ᱾ ᱥᱟᱶᱛᱮ ᱵᱟᱪᱟ᱾ ᱞᱟᱜᱟ ᱞᱟᱜᱟ ᱫᱚ ᱵᱟᱝᱟ, ᱱᱚᱣᱟ ᱛᱮᱦᱮᱧ ᱫᱚ ᱟᱞᱮᱭᱟᱜ ᱟᱰᱟ ᱱᱚᱣᱟ ᱫᱚ, ᱦᱮᱸ ᱪᱮ? ᱫᱩ᱾ ᱡᱚᱛᱚ᱾ ᱦᱮᱸ? ᱦᱳᱭ, ᱱᱚᱜᱼᱚᱭ ᱫᱚ᱾ ᱛᱚ ᱵᱟᱹᱵᱩ, ᱱᱤᱛᱚᱜ ᱫᱚ ᱟᱹᱰᱤ ᱥᱟᱸᱜᱮ ᱞᱮ ᱦᱮᱡ ᱟᱠᱟᱱᱟ ᱨᱤᱞ ᱵᱮᱱᱟᱣ ᱞᱟᱹᱜᱤᱫ᱾ ᱛᱟᱨᱟᱡ ᱛᱩᱨᱩᱡ ᱦᱩᱰᱤᱧ ᱢᱟᱨᱟᱝ ᱡᱚᱛᱚ ᱞᱮᱠᱟᱱ ᱠᱚ᱾ ᱟᱨ ᱵᱚᱨᱚ ᱦᱚᱸᱞᱮ ᱵᱚᱨᱚᱜ ᱠᱟᱱᱟ, ᱚᱲᱟᱜ ᱠᱚᱨᱮ ᱠᱚ ᱮᱜᱮᱨ ᱞᱮᱭᱟ ᱯᱟᱪᱷᱮᱱ᱾ ᱫᱤᱱ ᱜᱮᱞᱮ ᱦᱤᱡᱩᱜ ᱠᱟᱱᱟ ᱱᱚᱛᱮ ᱜᱮ ᱥᱚᱡᱽ ᱵᱟᱲᱟ ᱠᱟᱛᱮ ᱟᱨᱴᱤ᱾ ᱮᱜᱮᱨ ᱨᱮᱦᱚᱸ ᱠᱚ ᱥᱟᱦᱟᱣ ᱠᱟᱜ ᱞᱮ ᱵᱟᱪᱮ᱾ ᱟᱨ ᱯᱟᱹᱪᱷᱞᱟᱹ ᱠᱚᱨᱮ ᱯᱮ ᱧᱮᱞ ᱫᱟᱲᱮ ᱠᱚ ᱠᱟᱱ ᱜᱮᱭᱟ ᱱᱩᱠᱩ᱾ ᱛᱮᱦᱮᱧ ᱫᱚ ᱟᱹᱰᱤ ᱥᱟᱸᱜᱮ ᱞᱮ ᱦᱮᱡ ᱟᱠᱟᱱᱟ᱾ ᱦᱳᱭ, ᱵᱟᱵᱟ ᱴᱷᱮᱱ ᱫᱚᱢᱮ ᱡᱚᱴᱮᱫᱚᱜ ᱵᱤᱱ᱾ ᱜᱟᱛᱮ ᱵᱟᱲᱟᱭ ᱵᱤᱱ᱾ ᱧᱮᱞ ᱯᱮ ᱟᱯᱮ ᱜᱮ ᱚᱠᱟ ᱠᱚᱨᱮ ᱵᱚ ᱠᱚᱨᱟᱣᱟ᱾ ᱱᱚᱜᱼᱚ ᱱᱚᱰᱮ ᱥᱮᱱᱤᱡ᱾ ᱦᱳᱭ, ᱧᱮᱞ ᱯᱮ ᱚᱠᱟ ᱥᱮᱫ ᱨᱮ᱾ ᱧᱮᱞ ᱧᱚᱜᱟ ᱵᱚᱱ᱾ ᱜᱤᱫᱽᱨᱟᱹᱭ ᱧᱮᱞ ᱠᱟᱱᱟ᱾ ᱚ ᱦᱚᱸ᱾ ᱟᱹᱵᱤᱱ ᱫᱚ ᱚᱠᱟ ᱥᱮᱫᱟᱜ ᱥᱟᱱ ᱵᱤᱱ ᱵᱟᱹᱜᱩ ᱞᱟᱹᱜᱤᱫ? ᱱᱚᱛᱮ ᱞᱮ ᱪᱟᱞᱟᱜᱼᱟ᱾ ᱚᱠᱚᱭ ᱠᱚ ᱱᱟᱦᱟᱜ ᱵᱤᱨ ᱠᱚᱨᱮ ᱢᱮᱱᱟᱜ ᱠᱚ ᱠᱷᱟᱱ ᱞᱟᱹᱭ ᱟᱠᱚ᱾ ᱟᱹᱰᱤ ᱦᱚᱲᱟᱜ ᱨᱚᱲ ᱟᱸᱡᱚᱢᱚᱜ ᱠᱟᱱ ᱫᱚ ᱪᱮ᱾ ᱧᱮᱞ ᱯᱮ ᱛᱟᱵᱚᱱ ᱡᱟᱭᱜᱟ ᱠᱚ, ᱡᱟᱭᱜᱟ ᱠᱚ ᱦᱟᱱᱛᱮ ᱵᱟᱲᱟ ᱞᱮᱯᱮ, ᱛᱟᱨᱯᱚᱨᱮ ᱠᱚᱨᱟᱭᱟᱵᱚ᱾ ᱛᱮᱦᱮᱧ ᱫᱚ ᱱᱚᱛᱮ ᱨᱮ ᱨᱤᱞ ᱞᱮ ᱠᱚᱨᱟᱭᱟ᱾ ᱟᱨ ᱱᱩᱠᱩ ᱫᱚ ᱛᱟᱞᱮ ᱧᱮᱧᱮᱞ ᱜᱤᱫᱽᱨᱟᱹ ᱠᱚ᱾ ᱦᱮᱸ ᱪᱮ? ᱪᱮᱫ ᱞᱮᱠᱟ ᱛᱟᱞᱮ ᱠᱚ ᱰᱤᱥᱟᱭᱤᱰᱮᱜᱼᱟ? ᱵᱮᱥ ᱫᱷᱟᱨᱟ ᱛᱟᱵᱚ ᱠᱚᱨᱟᱭ ᱯᱮ, ᱦᱮᱸ ᱪᱮ? ᱵᱟᱭ ᱜᱟᱱᱚᱜ ᱠᱟᱱᱟ᱾ ᱩᱱᱠᱩ ᱠᱩᱲᱤ ᱢᱟ ᱛᱟᱞᱮ ᱪᱮᱫ ᱦᱚᱸ ᱵᱟᱠᱚ ᱨᱚᱲ ᱫᱚ᱾ ᱛᱮᱦᱮᱧ ᱫᱚ ᱨᱤᱞᱥ ᱵᱮᱱᱟᱣ ᱞᱮ ᱦᱮᱡ ᱟᱠᱟᱱᱟ᱾ ᱯᱮ ᱦᱚᱲ᱾ ᱛᱮᱦᱮᱧ ᱫᱚ ᱱᱚᱣᱟ ᱵᱤᱨ ᱫᱷᱟᱨᱮ ᱥᱮᱫ ᱨᱮ ᱞᱮ ᱵᱮᱱᱟᱣᱟ᱾ ᱦᱚᱞᱟ ᱫᱚ ᱵᱟᱲᱜᱮ ᱥᱮᱫ ᱨᱮᱞᱮ ᱵᱮᱱᱟᱣ ᱠᱮᱜᱼᱟ, ᱦᱮᱸ ᱪᱮ? ᱦᱳᱭ᱾ ᱛᱮᱦᱮᱧ ᱫᱚ ᱵᱤᱨ ᱫᱷᱟᱨᱮ ᱥᱮᱫ ᱨᱮ᱾ ᱛᱮᱦᱮᱧ ᱡᱩᱫᱤ ᱯᱮ ᱠᱩᱥᱤᱭᱟᱜ ᱠᱷᱟᱱ, ᱠᱚᱢᱮᱱᱴ ᱯᱮ, ᱞᱟᱭᱤᱠ ᱯᱮ, ᱥᱮᱭᱟᱨ ᱯᱮ᱾ ᱴᱟᱴᱟ᱾ ᱵᱟᱹᱵᱤᱱ ᱛᱟᱭᱚᱢᱚᱜᱼᱟ, ᱱᱚᱜᱼᱚᱭ ᱵᱟᱹᱦᱩ ᱛᱤᱠᱤᱱ ᱥᱟᱦᱟᱱ ᱛᱟᱞᱮ ᱠᱤᱱ ᱵᱟᱹᱠᱩᱜᱮᱜᱼᱟ᱾ ᱟᱨ ᱱᱩᱠᱩ ᱛᱟᱞᱮ ᱥᱩᱴᱤᱝ ᱦᱤᱨᱳᱭᱤᱱ ᱡᱚᱛᱚ ᱱᱚᱛᱮ ᱨᱮᱠᱚ ᱛᱤᱸᱜᱩ ᱟᱠᱟᱱᱟ᱾ ᱟᱫᱷᱟ ᱞᱮ ᱥᱩᱴᱤᱝ ᱵᱟᱲᱟ ᱜᱚᱫ ᱠᱮᱜᱼᱟ, ᱡᱤᱨᱟᱹᱣ ᱜᱚᱫ ᱟᱠᱟᱱ ᱛᱟᱞᱮᱭᱟ ᱠᱚ ᱦᱤᱨᱳᱭᱤᱱ ᱠᱚ, ᱫᱟᱜ ᱠᱚ ᱛᱮᱛᱟᱝ ᱮᱫ ᱠᱚᱣᱟ᱾ ᱧᱮᱞ ᱞᱮᱠᱷᱟᱱ ᱯᱮ ᱞᱟᱭᱤᱠ ᱯᱮ, ᱥᱮᱭᱟᱨ ᱯᱮ, ᱠᱚᱢᱮᱱᱴ ᱯᱮ᱾ ᱵᱟᱨᱚᱢᱵᱟᱨ ᱠᱚ ᱞᱟᱹᱭᱮᱜᱼᱟ, ᱥᱚᱛᱚ ᱥᱚᱛᱚ ᱯᱮ ᱠᱚᱢᱮᱱᱴᱟ ᱵᱟᱪᱮ᱾ ᱪᱮᱫ ᱞᱮᱠᱟ ᱯᱮ ᱵᱩᱡᱷᱟᱹᱣᱮᱜᱼᱟ ᱱᱚᱣᱟ ᱮᱱᱮᱡ? ᱦᱳᱭ᱾ ᱟᱨ ᱱᱩᱠᱤᱱ ᱫᱚ ᱵᱟᱹᱠᱤᱱ ᱥᱮᱴᱮᱨᱮᱜᱼᱟ ᱡᱮ ᱪᱮᱫ ᱞᱮᱠᱟ ᱵᱟᱹᱠᱩᱜ ᱛᱟᱹᱠᱤᱱ᱾ ᱱᱤᱛᱚᱜ ᱫᱚ ᱨᱤᱞ ᱠᱚ ᱠᱚᱨᱟᱣ ᱵᱟᱲᱟ ᱠᱟᱛᱮ ᱞᱮ ᱨᱩᱣᱟᱹᱲ ᱠᱟᱱᱟ᱾ ᱟᱨᱦᱚᱸ ᱵᱟᱨ ᱦᱚᱲ ᱫᱚᱞᱮ ᱵᱟᱹᱜᱤᱭᱟᱫ ᱠᱤᱱᱟ, ᱥᱟᱦᱟᱱ ᱠᱤᱱ ᱧᱟᱢᱮᱫ ᱜᱮᱭᱟ᱾ ᱢᱟᱲᱟᱝ ᱥᱮᱫ ᱨᱮ ᱩᱱᱤ ᱜᱤᱫᱽᱨᱟᱹ ᱛᱟᱞᱮ ᱡᱟᱹᱯᱤᱫ ᱠᱮᱜᱼᱟᱭ, ᱟᱹᱲᱤᱥ ᱪᱟᱵᱟᱭᱮᱱᱟᱭ ᱟᱞᱮ ᱧᱮᱞ ᱧᱮᱞ ᱛᱮ᱾ ᱟᱫᱚ ᱱᱤᱛᱚᱜ ᱫᱚ ᱚᱲᱟᱜ ᱞᱮ ᱪᱟᱞᱟᱜᱼᱟ, ᱦᱮᱸ ᱪᱮ? ᱯᱟᱹᱪᱷᱞᱟᱹ ᱨᱮᱱ ᱛᱟᱵᱚ ᱵᱟᱭ ᱵᱟᱭ ᱯᱮ, ᱱᱤᱛᱚᱜ ᱫᱚ ᱟᱫᱚ ᱵᱷᱤᱰᱤᱭᱳ ᱫᱚᱵᱚ ᱵᱚᱱᱫᱟ ᱵᱟᱪᱮ᱾ ᱟᱨ ᱟᱯᱮ ᱫᱚ? ᱟᱞᱮ ᱦᱚᱸ ᱵᱟᱭ ᱵᱟᱭ᱾ ᱵᱟᱭ ᱵᱟᱭ᱾ ᱟᱹᱭᱩᱵ ᱤᱫᱤᱭᱮᱱᱟ, ᱱᱤᱛᱚᱜ ᱫᱚ ᱚᱲᱟᱜ ᱞᱮ ᱪᱟᱞᱟᱜ ᱠᱟᱱᱟ᱾ ᱟᱫᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮᱞᱮ ᱢᱩᱪᱟᱹᱫᱮᱜᱼᱟ᱾ ᱵᱟᱭ᱾ ᱩᱱᱠᱩ ᱥᱤᱢ ᱧᱮᱞ ᱠᱚ ᱛᱟᱵᱚ ᱯᱮ, ᱛᱤᱱᱟᱹᱜ ᱢᱚᱡᱟ ᱜᱮ᱾ ᱤᱧ ᱧᱮᱞᱛᱮ ᱫᱟᱹᱲ ᱠᱟᱛᱮ ᱠᱚ ᱦᱮᱡ ᱮᱱᱟ, ᱱᱤᱛᱚᱜ ᱦᱚᱸᱠᱚ ᱠᱩᱫᱟᱹᱣ ᱟᱠᱟᱫᱤᱧᱟ᱾ ᱞᱟᱸᱜᱟᱭᱮᱱᱟ ᱯᱮ? ᱫᱟᱜ ᱠᱚ ᱢᱟᱹᱨ ᱮᱢᱟ ᱠᱚᱯᱮ᱾ ᱟᱨ ᱱᱩᱭ ᱛᱟᱞᱮ ᱫᱟᱹᱲ ᱵᱟᱲᱟ ᱠᱟᱱᱟ, ᱟᱹᱰᱤ ᱡᱳᱨ ᱮᱱᱮᱡ ᱥᱟᱱᱟ ᱞᱮᱫᱮᱭᱟ, ᱵᱟᱞᱮ ᱮᱱᱮᱡ ᱦᱚᱪᱚᱣᱟᱫᱮᱭᱟ᱾ ᱟᱨ ᱪᱮ ᱱᱟᱜᱤᱱ, ᱫᱟᱜ ᱮᱢᱟ ᱠᱚᱢ ᱛᱚᱵᱮ ᱦᱚᱸ᱾ ᱟᱨ ᱱᱩᱭ ᱫᱚ ᱵᱟᱞᱮ ᱤᱫᱤ ᱞᱮᱫᱮᱭᱟ ᱛᱮᱦᱮᱧ ᱫᱚ, ᱚᱲᱟᱜ ᱨᱮ ᱠᱟᱹᱢᱤ ᱵᱟᱲᱟᱭᱮᱫ ᱛᱟᱞᱮᱭᱟᱭ᱾ ᱯᱟᱨᱴᱤ᱾